ᱡᱤᱭᱚᱱ ᱨᱮᱱᱟᱜ ᱧᱩᱛᱩᱢ ᱜᱮ ᱯᱟᱞᱮ ᱞᱟᱹᱲᱦᱟᱹᱭ ᱫᱚ᱾ ᱵᱮᱜᱚᱨ ᱛᱷᱤᱨ ᱛᱷᱟᱨ ᱡᱤᱭᱚᱱ ᱫᱚ ᱚᱠᱟ ᱞᱮᱠᱟᱨᱮ? ᱟᱵᱚ ᱵᱚᱱ ᱧᱮᱞᱮᱜᱼᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ, ᱳᱰᱤᱥᱟ ᱨᱮ ᱟᱹᱫᱤᱵᱟᱹᱥᱤ ᱠᱚᱜᱮ ᱠᱚ ᱞᱟᱹᱲᱦᱟᱹᱭ ᱠᱟᱱᱟ᱾ ᱮᱴᱟᱜ ᱠᱚᱫᱚ ᱯᱟᱞᱮ ᱵᱤᱱ ᱠᱚᱠᱚᱭ ᱛᱮᱜᱮ ᱠᱚ ᱧᱟᱢᱮᱜᱼᱟ᱾ ᱟᱹᱫᱤᱵᱟᱹᱥᱤ ᱠᱚᱫᱚ ᱨᱟᱨᱟᱜ ᱯᱟᱲᱟᱣ ᱟᱠᱚ ᱠᱟᱱᱟ, ᱨᱚᱫᱚᱱ ᱯᱟᱲᱟᱣ ᱟᱠᱚ ᱠᱟᱱᱟ᱾ ᱜᱩᱨᱠᱟᱹ ᱤᱯᱤᱞ, ᱢᱟᱨᱟᱝ ᱜᱚᱢᱠᱮ ᱵᱷᱚᱸᱡᱽ ᱵᱤᱨ ᱥᱩᱱᱟᱹᱨᱟᱢ ᱥᱚᱨᱮᱱ᱾ ᱥᱚᱨᱮᱱ ᱜᱚᱢᱠᱮ ᱛᱟᱹᱠᱤᱱ ᱫᱚ ᱥᱟᱱᱛᱟᱲ ᱡᱟᱹᱛ ᱨᱤᱱ ᱯᱩᱭᱞᱩ ᱵᱤᱮ, ᱵᱤᱮᱞ ᱰᱤᱜᱽᱨᱤ ᱫᱷᱟᱨᱤ ᱦᱚᱲ ᱠᱤᱱ ᱛᱟᱦᱮᱸ ᱠᱟᱱᱟ᱾ ᱢᱚᱭᱩᱨᱵᱷᱚᱸᱡᱽ ᱨᱤᱱ ᱯᱩᱭᱞᱩ ᱠᱮᱵᱤᱱᱮᱴ ᱯᱟᱭᱦᱟ ᱢᱚᱱᱛᱨᱤ ᱠᱤᱱ ᱛᱟᱦᱮᱸ ᱠᱟᱱᱟ᱾ ᱯᱩᱭᱞᱩ ᱩᱠᱤᱞ ᱟᱨ ᱯᱩᱱ ᱯᱩᱱ ᱫᱷᱟᱣ ᱮᱢᱮᱞᱮ ᱠᱤᱱ ᱛᱟᱦᱮᱸ ᱠᱟᱱᱟ᱾ ᱟᱹᱠᱤᱱᱟᱜ ᱠᱩᱨᱩᱢᱩᱴᱩ ᱛᱮ ᱳᱰᱤᱥᱟ ᱨᱮᱱᱟᱜ ᱨᱟᱭᱨᱚᱝᱯᱩᱨ ᱨᱮ 1952 ᱥᱟᱞ ᱨᱮ ᱯᱩᱭᱞᱩ ᱠᱚᱱᱭᱟ ᱟᱥᱨᱚᱢ ᱵᱮᱨᱮᱫ ᱞᱮᱱᱟ᱾ ᱱᱤᱛᱚᱜ ᱢᱤᱱᱟᱹᱧᱟ ᱥᱩᱱᱟᱹᱨᱟᱢ ᱥᱚᱨᱮᱱᱤᱡ ᱡᱤᱭᱟᱨᱤ ᱴᱷᱮᱱ᱾ ᱟᱡ ᱴᱷᱮᱱ ᱠᱷᱚᱱ ᱥᱩᱱᱟᱹᱨᱟᱢ ᱥᱚᱨᱮᱱᱟᱜ ᱥᱮᱨᱮᱧ ᱵᱚᱱ ᱟᱸᱡᱚᱢᱟ᱾ ᱚᱠᱚᱭ ᱛᱤᱨᱮ ᱡᱚᱲᱟ ᱠᱚᱞᱚᱢ, ᱩᱱᱤ ᱛᱤᱨᱮ ᱫᱤᱥᱚᱢ᱾ ᱚᱠᱚᱭ ᱛᱤᱨᱮ ᱡᱚᱲᱟ ᱛᱨᱤᱭᱟᱹ, ᱩᱱᱤ ᱛᱤᱨᱮ ᱜᱟᱹᱭ ᱫᱚ᱾ ᱚᱠᱚᱭ ᱛᱤᱨᱮ ᱡᱚᱲᱟ ᱛᱨᱤᱭᱟᱹ, ᱩᱱᱤ ᱛᱤᱨᱮ ᱜᱟᱹᱭ ᱫᱚ᱾ ᱡᱚᱲᱟ ᱠᱚᱞᱚᱢᱮ ᱟᱹᱪᱩᱨᱟ, ᱫᱤᱥᱚᱢᱮ ᱥᱟᱥᱚᱱᱟ᱾ ᱡᱚᱲᱟ ᱛᱨᱤᱭᱟᱹᱣᱮ ᱚᱨᱚᱝᱟ, ᱜᱟᱹᱭ ᱠᱚ ᱟᱹᱛᱤᱧᱟ, ᱜᱟᱹᱭ ᱠᱚ ᱟᱹᱛᱤᱧᱟ᱾ ᱵᱷᱚᱸᱡᱽ ᱵᱤᱨ ᱥᱩᱱᱟᱹᱨᱟᱢ ᱥᱚᱨᱮᱱ ᱛᱟᱹᱠᱤᱱᱟᱜ ᱡᱟᱱᱟᱢ ᱫᱚ 4 ᱯᱷᱮᱵᱽᱨᱩᱣᱟᱨᱤ 1918 ᱥᱟᱞ ᱨᱮ ᱦᱩᱭ ᱞᱮᱱᱟ᱾ ᱡᱟᱱᱟᱢ ᱫᱤᱥᱚᱢ ᱫᱚ ᱦᱮᱸᱥᱰᱟ, ᱵᱷᱚᱸᱡᱽ ᱫᱤᱥᱚᱢ, ᱳᱰᱤᱥᱟ᱾ ᱵᱟᱵᱟ ᱧᱩᱛᱩᱢ ᱫᱚ ᱪᱟᱹᱢᱯᱟᱹᱭ ᱥᱚᱨᱮᱱ ᱟᱨ ᱟᱭᱳ ᱧᱩᱛᱩᱢ ᱫᱚ ᱫᱩᱨᱜᱤ ᱥᱚᱨᱮᱱ᱾ ᱟᱹᱠᱤᱱᱤᱡ ᱮᱨᱟ ᱧᱩᱛᱩᱢ ᱫᱚ ᱥᱳᱱᱟ ᱴᱩᱰᱩ᱾ 1947 ᱥᱟᱞ ᱨᱮ ᱳᱰᱤᱥᱟ ᱥᱟᱞᱟᱜ ᱢᱚᱭᱩᱨᱵᱷᱚᱸᱡᱽ ᱨᱮᱱᱟᱜ ᱢᱤᱥᱨᱚᱬ ᱫᱚ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱟᱹᱠᱤᱱ ᱦᱚᱸᱠᱤᱱ ᱵᱤᱨᱳᱫᱷ ᱞᱮᱫᱼᱟ᱾ ᱢᱮᱱ ᱞᱮᱫᱼᱟ ᱠᱤᱱ, "ᱟᱞᱮ ᱫᱚ ᱳᱰᱤᱥᱟ ᱥᱟᱞᱟᱜ ᱫᱚ ᱵᱟᱞᱮ ᱢᱮᱥᱟᱜᱼᱟ, ᱟᱞᱮ ᱫᱚ ᱵᱮᱝᱜᱚᱞ ᱥᱟᱞᱟᱜ ᱫᱚ ᱵᱟᱞᱮ ᱢᱮᱥᱟᱜᱼᱟ, ᱟᱞᱮ ᱫᱚ ᱵᱤᱦᱟᱨ ᱥᱟᱞᱟᱜ ᱦᱚᱸ ᱵᱟᱞᱮ ᱢᱮᱥᱟᱜᱼᱟ, ᱪᱮᱫᱟᱜ ᱥᱮ ᱱᱚᱰᱮᱱ ᱠᱚ ᱦᱚᱲ ᱫᱚᱠᱚ ᱱᱤᱨᱤᱦᱚ ᱜᱮᱭᱟ᱾ ᱮᱴᱟᱜ ᱥᱟᱞᱟᱜ ᱠᱚ ᱢᱮᱥᱟ ᱞᱮᱱᱠᱷᱟᱱ ᱡᱟᱣ ᱞᱮᱠᱟ ᱠᱚ ᱮᱲᱮ ᱦᱚᱪᱚᱜᱼᱟ, ᱟᱠᱚᱣᱟᱜ ᱵᱷᱟᱥᱟ, ᱥᱚᱝᱥᱠᱨᱤᱛᱤ, ᱯᱚᱨᱚᱢᱯᱚᱨᱟ ᱥᱩᱫᱟᱹᱭ ᱫᱤᱱ ᱞᱟᱹᱜᱤᱫ ᱟᱫ ᱩᱛᱟᱹᱨᱚᱜᱼᱟ᱾" ᱟᱨ ᱥᱟᱹᱨᱤ ᱛᱮᱜᱮ ᱛᱮᱦᱮᱧ ᱵᱷᱚᱸᱡᱽ ᱫᱤᱥᱚᱢ ᱨᱤᱱ ᱟᱹᱫᱤᱵᱟᱹᱥᱤ ᱠᱚ ᱢᱩᱲᱵᱟᱹᱥᱤ ᱠᱚᱵᱚᱱ ᱮᱲᱮ ᱦᱚᱪᱚ ᱟᱠᱟᱱᱟ᱾ ᱥᱟᱱᱟᱢ ᱞᱮᱠᱟᱱᱟᱜ ᱨᱮᱵᱚᱱ ᱪᱟᱯᱚ ᱡᱩᱲᱩ ᱦᱚᱪᱚᱜ ᱠᱟᱱᱟ᱾ ᱛᱮᱦᱮᱧ ᱟᱵᱚᱣᱟᱜ ᱨᱚᱲ ᱚᱞ ᱛᱟᱦᱮᱱ ᱛᱩᱞᱩᱡ ᱩᱰᱤᱭᱟᱹ ᱛᱮᱵᱚᱱ ᱚᱞᱚᱜ ᱠᱟᱱᱟ, ᱩᱰᱤᱭᱟᱹ ᱛᱮᱵᱚᱱ ᱨᱚᱲ ᱠᱟᱱᱟ᱾ ᱛᱮᱦᱮᱧ ᱟᱠᱚᱣᱟᱜ ᱯᱟᱨᱟᱵᱽ ᱯᱩᱱᱟᱹᱭ ᱵᱚᱱ ᱢᱟᱱᱟᱣᱮᱜᱼᱟ, ᱟᱵᱚᱣᱟᱜ ᱯᱟᱨᱟᱵᱽ ᱯᱩᱱᱟᱹᱭ ᱞᱟᱹᱜᱤᱫ ᱫᱚ ᱪᱷᱩᱴᱤ ᱜᱮ ᱵᱟᱹᱱᱩᱜ ᱟᱹᱱᱤᱡ᱾ ᱵᱷᱟᱨᱚᱛ ᱫᱤᱥᱚᱢ ᱨᱤᱱᱤᱡ ᱟᱹᱫᱤᱢ, ᱟᱢ ᱜᱮ ᱤᱛᱟᱹ ᱦᱩᱲᱩ, ᱪᱟᱥ ᱠᱟᱛᱮ ᱜᱮᱞᱮ ᱵᱤᱞᱤ ᱦᱟᱹᱴᱤᱧ ᱵᱤᱫᱟᱹᱞ ᱪᱮᱫᱟᱜ ᱟᱢ ᱫᱚ ᱪᱟᱯᱚ ᱡᱩᱲᱩ? ᱡᱤᱭᱚᱱ ᱨᱮᱱᱟᱜ ᱧᱩᱛᱩᱢ ᱜᱮ ᱯᱟᱞᱮ ᱞᱟᱹᱲᱦᱟᱹᱭ ᱫᱚ᱾ ᱵᱮᱜᱚᱨ ᱛᱷᱤᱨ ᱛᱷᱟᱨ ᱡᱤᱭᱚᱱ ᱫᱚ ᱚᱠᱟ ᱞᱮᱠᱟᱨᱮ? ᱟᱵᱚ ᱵᱚᱱ ᱧᱮᱞᱮᱜᱼᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ, ᱳᱰᱤᱥᱟ ᱨᱮ ᱟᱹᱫᱤᱵᱟᱹᱥᱤ ᱠᱚᱜᱮ ᱠᱚ ᱞᱟᱹᱲᱦᱟᱹᱭ ᱠᱟᱱᱟ᱾ ᱮᱴᱟᱜ ᱠᱚᱫᱚ ᱯᱟᱞᱮ ᱵᱤᱱ ᱠᱚᱠᱚᱭ ᱛᱮᱜᱮ ᱠᱚ ᱧᱟᱢᱮᱜᱼᱟ᱾ ᱟᱹᱫᱤᱵᱟᱹᱥᱤ ᱠᱚᱫᱚ ᱨᱟᱨᱟᱜ ᱯᱟᱲᱟᱣ ᱟᱠᱚ ᱠᱟᱱᱟ, ᱨᱚᱫᱚᱱ ᱯᱟᱲᱟᱣ ᱟᱠᱚ ᱠᱟᱱᱟ᱾ ᱚᱱᱟᱛᱮ ᱱᱤᱛᱚᱜ ᱥᱚᱢᱚᱭ ᱥᱮᱴᱮᱨ ᱠᱟᱱᱟ, ᱞᱟᱹᱲᱦᱟᱹᱭ ᱨᱮᱱᱟᱜ ᱥᱚᱢᱚᱭ ᱥᱮᱴᱮᱨ ᱠᱟᱱᱟ, ᱥᱚᱱᱛᱚᱨᱚᱜ ᱨᱮᱱᱟᱜ ᱥᱚᱢᱚᱭ ᱥᱮᱴᱮᱨ ᱠᱟᱱᱟ᱾ ᱟᱵᱚᱣᱟᱜ ᱵᱷᱟᱥᱟ, ᱥᱚᱝᱥᱠᱨᱤᱛᱤ, ᱯᱚᱨᱚᱢᱯᱚᱨᱟ ᱦᱩᱲᱩ ᱵᱟᱸᱫᱤ ᱞᱮᱠᱟ ᱵᱚᱱ ᱵᱟᱸᱫᱤ ᱫᱚᱦᱚᱭᱟ, ᱟᱨ ᱵᱟᱠᱷᱟᱱ ᱥᱮᱨᱢᱟ ᱛᱮ ᱩᱰᱟᱹᱣ ᱯᱟᱨᱚᱢ ᱩᱰᱟᱹᱱ ᱞᱮᱠᱟ ᱠᱚᱭᱚᱜ ᱠᱚᱭᱚᱜ ᱛᱮᱵᱚᱱ ᱠᱚᱭᱚᱜ ᱟᱫ ᱜᱚᱫ ᱠᱟᱜᱼᱟ᱾ ᱫᱮᱥ ᱠᱷᱟᱹᱛᱤᱨ, ᱫᱤᱥᱚᱢ ᱠᱷᱟᱹᱛᱤᱨ ᱠᱚ ᱡᱤᱦᱚᱞᱤᱧ ᱠᱟᱱ᱾ ᱥᱚᱥᱚᱞᱮᱴ ᱥᱤᱯᱟᱹᱦᱤ ᱟᱞᱚᱯᱮ ᱦᱟᱡᱚᱜ ᱛᱤᱧ᱾ ᱚᱲᱟᱜ ᱨᱮ ᱵᱟᱞᱚᱠ ᱢᱮᱥᱟ ᱨᱟᱱᱤᱧ ᱵᱟᱹᱜᱤᱭᱟᱭ ᱠᱟᱱ᱾ ᱩᱱᱠᱤᱱᱟᱜ ᱡᱤᱭᱚᱱ ᱠᱟᱲᱚ ᱨᱮ ᱱᱤᱡᱚᱨ ᱞᱟᱹᱜᱤᱫ ᱪᱮᱫ ᱦᱚᱸ ᱵᱟᱝ ᱪᱤᱠᱟᱹ ᱠᱟᱛᱮ ᱮᱴᱟᱜ ᱦᱚᱲᱟᱜ ᱥᱮᱵᱟ ᱨᱮ ᱱᱤᱡᱚᱨᱟᱜ ᱡᱤᱭᱚᱱ ᱠᱤᱱ ᱠᱷᱟᱸᱰᱟᱣ ᱞᱟᱜᱼᱟ᱾ ᱞᱟᱹᱭ ᱞᱮᱜᱼᱟ ᱠᱤᱱ, "ᱟᱢ ᱯᱚᱪᱷᱮ ᱧᱩᱛ ᱨᱮ ᱛᱟᱦᱮᱸ ᱠᱚᱜ ᱢᱮ, ᱤᱠᱷᱟᱹᱱ ᱮᱴᱟᱜ ᱦᱚᱲ ᱫᱚ ᱥᱟᱨᱟ ᱜᱷᱟᱹᱲᱤ ᱢᱟᱨᱥᱟᱞ ᱫᱮᱠᱷᱟᱣ ᱟᱠᱚ ᱢᱮ᱾" ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱟᱹᱠᱤᱱ ᱫᱚ 1988 ᱥᱟᱞ ᱨᱮᱠᱤᱱ ᱵᱚᱸᱜᱟ ᱫᱤᱥᱚᱢ ᱟᱠᱟᱱᱟ᱾ ᱦᱚᱲᱢᱚ ᱠᱷᱚᱛᱚᱢ ᱦᱩᱭ ᱫᱟᱲᱮᱭᱟᱜᱼᱟ, ᱢᱮᱱᱠᱷᱟᱱ ᱵᱤᱪᱟᱹᱨ ᱫᱚ ᱵᱟᱝᱟ᱾ ᱥᱚᱛᱚᱱᱛᱨᱚ ᱢᱚᱭᱩᱨᱵᱷᱚᱸᱡᱽ ᱨᱟᱡᱽ ᱫᱚ ᱤᱧᱟᱹᱜ ᱵᱤᱪᱟᱹᱨ ᱠᱟᱱᱟ, ᱤᱧᱟᱹᱜ ᱠᱩᱠᱢᱩ ᱠᱟᱱᱟ᱾ ᱱᱚᱣᱟ ᱵᱤᱪᱟᱹᱨ ᱤᱧ ᱜᱚᱡ ᱛᱟᱭᱚᱢ ᱦᱚᱸ ᱵᱟᱝ ᱛᱷᱩᱠᱟᱹᱢᱚᱜᱼᱟ᱾ ᱫᱤᱥᱚᱢ ᱞᱟᱹᱲᱦᱟᱹᱭ ᱨᱮ ᱤᱧ ᱠᱚ ᱡᱤᱦᱚᱞᱤᱧ ᱠᱷᱟᱱ ᱯᱩᱨᱩᱵ ᱱᱟᱠᱷᱟ ᱨᱮ ᱵᱩᱲᱠᱟᱹ ᱤᱯᱤᱞᱮ ᱨᱟᱠᱟᱵᱟ᱾ ᱫᱤᱥᱚᱢ ᱞᱟᱹᱲᱦᱟᱹᱭ ᱨᱮ ᱤᱧ ᱠᱚ ᱡᱤᱦᱚᱞᱤᱧ ᱠᱷᱟᱱ ᱯᱩᱨᱩᱵ ᱱᱟᱠᱷᱟ ᱨᱮ ᱵᱷᱩᱨᱠᱟᱹ ᱤᱯᱤᱞᱮ ᱨᱟᱠᱟᱵ᱾